ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱯᱮ ᱚᱞ ᱥᱟᱱᱛᱟᱲᱤ ᱴᱤᱯᱥ᱾ ᱛᱚ ᱜᱟᱛᱮ ᱠᱚ, ᱤᱭᱩᱴᱩᱵᱽ ᱨᱮ ᱟᱯᱮ ᱡᱩᱫᱤ ᱠᱟᱹᱢᱤ ᱥᱟᱱᱟᱭᱮᱫ ᱯᱮ ᱥᱮ ᱟᱯᱮ ᱚᱠᱟ ᱚᱠᱟ ᱜᱟᱹᱞᱛᱤ ᱥᱮ ᱚᱠᱟ ᱚᱠᱟ ᱵᱷᱩᱞᱮᱫᱼᱟ ᱯᱮ ᱥᱮ ᱚᱠᱟ ᱚᱠᱟ ᱨᱚᱝ ᱰᱤᱥᱤᱥᱮᱱ ᱯᱮ ᱦᱟᱛᱟᱣ ᱛᱟᱯᱮ, ᱤᱱᱟᱹ ᱠᱚ ᱜᱟᱹᱞᱛᱤ ᱟᱨ ᱤᱱᱟᱹ ᱠᱚ ᱨᱚᱝ ᱰᱤᱥᱤᱥᱮᱱ ᱟᱯᱮ ᱵᱟᱝ ᱦᱟᱛᱟᱣ ᱦᱩᱭᱩᱜ ᱛᱟᱯᱮᱭᱟ, ᱵᱟᱠᱷᱟᱱ ᱤᱧ ᱞᱮᱠᱟ ᱯᱨᱚᱵᱞᱮᱢ ᱨᱮ ᱧᱩᱨ ᱫᱟᱲᱮᱭᱟᱜᱼᱟ ᱯᱮ᱾ ᱪᱮᱫᱟᱜ ᱤᱧ ᱞᱟᱹᱭ ᱟᱯᱮ ᱠᱟᱱᱟ, ᱟᱢ ᱡᱩᱫᱤ ᱱᱤᱛᱚᱜ ᱳᱞᱰ ᱜᱮᱭᱟᱢ ᱥᱮ ᱱᱤᱭᱩ ᱜᱮᱭᱟᱢ, ᱛᱟᱦᱚᱞᱮ ᱤᱧ ᱚᱠᱟ ᱠᱟᱛᱷᱟᱧ ᱥᱮᱭᱟᱨᱮᱫ ᱫᱚ, ᱤᱱᱟᱹ ᱠᱟᱛᱷᱟ ᱟᱢ ᱟᱸᱡᱚᱢ ᱛᱟᱨᱟᱭ ᱢᱮ᱾ ᱟᱸᱡᱚᱢ ᱞᱮᱠᱷᱟᱱ ᱟᱢᱟᱜ ᱠᱳᱱᱳ ᱯᱨᱚᱵᱞᱮᱢ, ᱠᱳᱱᱳ ᱫᱤᱠᱠᱚᱛ ᱵᱟᱝ ᱦᱩᱭᱩᱜ ᱛᱟᱢᱟ᱾ ᱪᱮᱫᱟᱜ ᱥᱮ ᱡᱟᱦᱟᱸᱭ ᱦᱚᱲ ᱴᱷᱮᱱ ᱡᱟᱦᱟᱸ ᱱᱚᱞᱮᱡᱽ ᱜᱮ ᱧᱟᱢ ᱟᱯᱮ, ᱡᱟᱦᱟᱸᱭ ᱦᱚᱲ ᱴᱷᱮᱱ ᱡᱟᱦᱟᱸ ᱱᱚᱞᱮᱡᱽ ᱜᱮ ᱧᱟᱢ ᱟᱯᱮ ᱥᱮ, ᱚᱱᱟ ᱱᱚᱞᱮᱡᱽ ᱟᱯᱮ ᱦᱟᱛᱟᱣ ᱯᱮ, ᱚᱠᱟ ᱵᱷᱟᱹᱜᱤ ᱱᱚᱞᱮᱡᱽ ᱚᱱᱟ ᱦᱟᱛᱟᱣ ᱯᱮ, ᱚᱠᱟ ᱵᱟᱹᱲᱤᱡ ᱱᱚᱞᱮᱡᱽ ᱚᱱᱟ ᱫᱚ ᱵᱟᱝ ᱦᱟᱛᱟᱣ ᱯᱮ᱾ ᱛᱚᱵᱮ ᱧᱮᱞ ᱯᱮ, ᱤᱭᱩᱴᱩᱵᱽ ᱨᱮ ᱡᱟᱦᱟᱸᱭ ᱜᱮ ᱡᱟᱦᱟᱸᱭ ᱪᱮᱫᱠᱟ ᱠᱟᱹᱢᱤ ᱠᱟᱫᱟ, ᱤᱭᱩᱴᱩᱵᱽ ᱨᱮ ᱚᱠᱚᱭ ᱪᱮᱫᱠᱟ ᱠᱟᱹᱢᱤ ᱠᱟᱫᱟ, ᱟᱭᱟᱜ ᱱᱚᱝᱠᱟ ᱮᱠᱥᱯᱤᱨᱤᱭᱮᱱᱥ ᱛᱟᱭ, ᱛᱚᱵᱮ ᱤᱧᱟᱹᱜ ᱮᱠᱥᱯᱤᱨᱤᱭᱮᱱᱥ ᱦᱤᱥᱟᱹᱵ ᱛᱮᱧ ᱞᱟᱹᱭ ᱮᱫᱟ, ᱤᱧ ᱪᱮᱫᱠᱟᱧ ᱮᱠᱥᱯᱤᱨᱤᱭᱮᱱᱥ ᱮᱢᱟ ᱯᱮ ᱠᱟᱱᱟ ᱚᱱᱟ ᱫᱚ ᱵᱟᱝ ᱤᱧ ᱞᱟᱹᱭ ᱫᱟᱲᱮᱭᱟᱜ ᱠᱟᱱᱟ, ᱛᱚᱵᱮ ᱤᱧ ᱚᱠᱟ ᱜᱟᱹᱞᱛᱤ ᱠᱚᱨᱟᱣ ᱠᱟᱫᱟᱹᱧ ᱥᱮ ᱚᱠᱟ ᱤᱧ ᱜᱟᱹᱞᱛᱤ ᱜᱤᱭᱟᱹᱧ, ᱚᱱᱠᱟ ᱟᱯᱮ ᱛᱤᱥ ᱦᱚᱸ ᱵᱟᱝ ᱜᱟᱹᱞᱛᱤᱭᱟ ᱯᱮ᱾ ᱧᱮᱞ ᱯᱮ, ᱯᱨᱚᱵᱞᱮᱢ ᱦᱩᱭᱩᱜ ᱜᱮᱭᱟ, ᱛᱚ ᱯᱨᱚᱵᱞᱮᱢ ᱞᱮᱠᱷᱟᱱ ᱪᱮᱫ ᱮᱢ ᱪᱤᱠᱟᱹᱭᱟ ᱞᱟᱹᱭ ᱢᱮᱥᱮ? ᱛᱚ ᱧᱮᱞ ᱯᱮ, ᱤᱭᱩᱴᱩᱵᱽ ᱨᱮ ᱡᱟᱦᱟᱸᱭ ᱠᱟᱹᱢᱤ ᱠᱟᱱᱟ ᱯᱮ ᱥᱮ, ᱟᱯᱮ ᱡᱩᱫᱤ ᱮᱵᱷᱨᱤᱰᱮ ᱵᱷᱤᱰᱤᱭᱳ ᱵᱟᱝ ᱜᱮ ᱟᱯᱞᱳᱰ ᱟᱯᱮ ᱥᱮ, ᱛᱟᱦᱚᱞᱮ ᱟᱯᱮ ᱯᱨᱚᱵᱞᱮᱢ ᱦᱩᱭ ᱫᱟᱲᱮᱭᱟᱜᱼᱟ᱾ ᱪᱮᱫᱟᱜ ᱤᱧ ᱞᱟᱹᱭᱫᱟ, ᱧᱮᱞ ᱯᱮ, ᱟᱢ ᱡᱩᱫᱤ ᱮᱵᱷᱨᱤᱰᱮ ᱜᱮ ᱴᱮᱠ ᱨᱮ ᱡᱟᱦᱟᱸ ᱨᱤᱞᱮᱴᱮᱰ ᱜᱮᱢ ᱵᱷᱤᱰᱤᱭᱳ ᱛᱮᱭᱟᱨᱟ, ᱮᱵᱷᱨᱤᱰᱮ ᱜᱮ ᱡᱩᱫᱤ ᱟᱢ ᱵᱷᱤᱰᱤᱭᱳᱢ ᱛᱮᱭᱟᱨᱟ ᱥᱮ ᱮᱵᱷᱨᱤᱰᱮ ᱜᱮ ᱡᱩᱫᱤ ᱟᱢ ᱢᱤᱫᱴᱤᱝ ᱟᱢᱟᱜ ᱪᱮᱱᱮᱞ ᱨᱮ ᱵᱷᱤᱰᱤᱭᱳᱢ ᱟᱯᱞᱳᱰ ᱫᱟᱲᱮᱭᱟᱜᱼᱟ, ᱛᱟᱦᱚᱞᱮ ᱟᱢᱟᱜ ᱪᱮᱱᱮᱞ ᱨᱮᱱᱟᱜ ᱪᱮᱱᱮᱞ ᱮᱵᱷᱟᱨᱮᱡᱽ, ᱟᱢᱨᱮᱱ ᱥᱟᱵᱥᱠᱨᱟᱭᱵᱟᱨ ᱠᱚ, ᱵᱷᱤᱭᱩᱣᱟᱨᱥ ᱠᱚ, ᱩᱱᱠᱩ ᱵᱟᱲᱟᱭᱟᱠᱚ ᱡᱮ ᱩᱱᱤ ᱢᱤᱫᱴᱤᱝ ᱵᱟ ᱢᱤᱫᱴᱤᱝ ᱮᱵᱷᱨᱤᱰᱮ ᱜᱮ ᱵᱷᱤᱰᱤᱭᱳ ᱟᱯᱞᱳᱰᱟᱭ᱾ ᱟᱨ ᱟᱢ ᱟᱯᱞᱳᱰ ᱟᱯᱞᱳᱰ ᱛᱮ ᱡᱩᱫᱤ ᱢᱟᱱᱮ ᱵᱷᱤᱰᱤᱭᱳ ᱜᱮ ᱵᱟᱝ ᱮᱢ ᱟᱯᱞᱳᱰ, ᱛᱟᱦᱚᱞᱮ ᱟᱢᱨᱮᱱ ᱚᱰᱤᱭᱮᱱᱥ ᱠᱚ, ᱟᱢᱨᱮᱱ ᱥᱟᱵᱥᱠᱨᱟᱭᱵᱟᱨ ᱠᱚ ᱦᱤᱲᱤᱧ ᱜᱚᱫ ᱠᱟᱜᱼᱟ ᱠᱚ ᱡᱮ ᱟᱢᱟᱜ ᱢᱤᱫᱴᱤᱝ ᱤᱭᱩᱴᱩᱵᱽ ᱪᱮᱱᱮᱞ ᱛᱟᱦᱮᱸ ᱠᱟᱱᱟ, ᱚᱱᱟ ᱦᱤᱲᱤᱧ ᱜᱚᱫ ᱠᱟᱜᱼᱟ ᱠᱚ᱾ ᱦᱤᱲᱤᱧ ᱞᱮᱠᱷᱟᱱ ᱪᱤᱠᱟᱹᱜᱼᱟ ᱠᱚ? ᱟᱢ ᱥᱟᱵ ᱢᱮ, ᱟᱠᱚ ᱦᱚᱭᱛᱳ ᱟᱢᱟᱜ ᱪᱮᱱᱮᱞ ᱠᱷᱚᱱ ᱚᱠᱟ ᱨᱤᱞᱮᱴᱮᱰ ᱵᱷᱤᱰᱤᱭᱳ ᱧᱮᱞ ᱠᱟᱜ ᱠᱟᱛᱮᱫ ᱵᱷᱟᱹᱜᱤ ᱵᱩᱡᱷᱟᱹᱣ ᱠᱟᱜᱼᱟ ᱠᱚ, ᱵᱮᱥ ᱵᱩᱡᱷᱟᱹᱣ ᱠᱟᱜᱼᱟ ᱠᱚ, ᱛᱚ ᱚᱱᱟ ᱨᱤᱞᱮᱴᱮᱰ ᱵᱷᱤᱰᱤᱭᱳ ᱡᱩᱫᱤ ᱟᱠᱚ ᱵᱟᱠᱚ ᱧᱮᱞᱟ ᱠᱚ, ᱟᱨ ᱚᱱᱟ ᱨᱤᱞᱮᱴᱮᱰ ᱵᱷᱤᱰᱤᱭᱳ ᱜᱮ ᱡᱩᱫᱤ ᱟᱨᱚ ᱮᱴᱟᱜ ᱪᱮᱱᱮᱞ ᱦᱚᱸ ᱱᱚᱝᱠᱟ ᱜᱮ ᱡᱩᱫᱤ ᱛᱮᱭᱟᱨ ᱤᱫᱤᱭᱟᱠᱚ, ᱟᱨ ᱱᱚᱝᱠᱟ ᱜᱮ ᱡᱩᱫᱤ ᱦᱟᱱᱟ ᱠᱚᱨᱮ, ᱦᱟᱱᱟ ᱠᱷᱚᱱᱟᱜ, ᱢᱟᱱᱮ ᱟᱠᱚᱣᱟᱜ ᱞᱟᱡ ᱨᱮ ᱡᱟᱦᱟᱱᱟᱜ ᱨᱮᱸᱜᱮᱡ ᱛᱟᱦᱮᱸ ᱠᱟᱱᱟ ᱥᱮ ᱟᱠᱚ ᱡᱟᱦᱟᱸ ᱡᱚᱢ ᱥᱟᱱᱟ ᱞᱮᱫ ᱠᱚᱣᱟ, ᱚᱱᱟ ᱠᱚ ᱡᱩᱫᱤ ᱟᱠᱚ ᱮᱴᱟᱜ ᱡᱟᱭᱜᱟ ᱠᱷᱚᱱᱟᱜ ᱧᱟᱢ ᱟᱠᱚ, ᱛᱟᱦᱚᱞᱮ ᱟᱢᱟᱜ ᱫᱚ ᱵᱷᱤᱰᱤᱭᱳ ᱫᱚ ᱪᱮᱫᱟᱜ ᱮ ᱧᱮᱞ ᱟᱠᱚ? ᱱᱚᱝᱠᱟ ᱜᱮ ᱦᱩᱭᱩᱜ ᱠᱟᱱᱟ ᱯᱟᱨᱛᱷᱚᱠᱠᱚ ᱫᱚ, ᱱᱚᱣᱟ ᱜᱮ ᱦᱩᱭᱩᱜ ᱠᱟᱱᱟ ᱰᱤᱯᱷᱟᱨᱮᱱᱴ ᱫᱚ᱾ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱠᱚ ᱟᱯᱮ ᱤᱭᱩᱴᱩᱵᱽ ᱨᱮ ᱥᱮ ᱡᱟᱦᱟᱱ ᱯᱞᱟᱴᱯᱷᱚᱨᱢ ᱨᱮᱜᱮ ᱠᱟᱹᱢᱤ ᱠᱟᱱᱟ ᱯᱮ, ᱮᱵᱷᱨᱤᱰᱮ ᱜᱮ ᱟᱯᱰᱮᱴ ᱮᱢ ᱨᱮᱱᱟᱜ ᱠᱳᱥᱤᱥ ᱟᱯᱮ, ᱟᱨ ᱮᱵᱷᱨᱤᱰᱮ ᱜᱮ ᱚᱠᱟ ᱟᱯᱮ ᱡᱩᱫᱤ ᱱᱤᱭᱩᱡᱽ ᱨᱤᱞᱮᱴᱮᱰ ᱵᱷᱤᱰᱤᱭᱳ ᱛᱮᱭᱟᱨ ᱟᱯᱮ ᱥᱮ ᱟᱯᱮ ᱴᱮᱠ ᱨᱤᱞᱮᱴᱮᱰ ᱵᱷᱤᱰᱤᱭᱳ ᱛᱮᱭᱟᱨ ᱟᱯᱮ, ᱤᱭᱩᱴᱩᱵᱽ ᱨᱤᱞᱮᱴᱮᱰ, ᱛᱟᱦᱚᱞᱮ ᱟᱯᱮ ᱡᱮᱨᱚᱠᱚᱢ ᱛᱮᱭᱟᱨ ᱤᱫᱤᱭᱮᱫᱟ ᱯᱮ, ᱤᱱᱠᱚ ᱜᱮ ᱠᱚᱱᱴᱤᱱᱤᱭᱩ ᱛᱮᱭᱟᱨ ᱯᱮ᱾ ᱟᱨ ᱱᱤᱭᱩᱡᱽ ᱨᱤᱞᱮᱴᱮᱰ ᱦᱚᱸ ᱡᱩᱫᱤ ᱵᱷᱤᱰᱤᱭᱳ ᱛᱮᱭᱟᱨᱟ ᱯᱮ ᱥᱮ, ᱚᱱᱟ ᱦᱚᱸ ᱮᱵᱷᱨᱤᱰᱮ ᱜᱮ ᱠᱤ ᱮᱵᱷᱨᱤᱰᱮ ᱜᱮ ᱢᱤᱫᱴᱤᱡ ᱠᱟᱛᱮ ᱮᱢ ᱨᱮᱱᱟᱜ ᱠᱳᱥᱤᱥ ᱯᱮ᱾ ᱟᱨ ᱡᱩᱫᱤ ᱵᱟᱝ ᱯᱮ ᱫᱟᱲᱮᱭᱟᱜ ᱠᱟᱱᱟ ᱯᱮ, ᱛᱟᱦᱚᱞᱮ ᱮᱵᱷᱨᱤᱰᱮ ᱵᱟᱝ ᱯᱮ ᱫᱟᱲᱮᱭᱟᱜ ᱠᱟᱱᱟ ᱯᱮ, ᱪᱤᱠᱟᱹᱜ ᱠᱟᱱᱟ, ᱵᱟᱨᱥᱤᱧ ᱯᱮ ᱢᱟᱦᱟ ᱨᱮ ᱢᱤᱫ ᱫᱤᱱ ᱚᱱᱛᱚᱛᱚ ᱵᱷᱤᱰᱤᱭᱳ ᱟᱯᱞᱳᱰ ᱟᱯᱮ᱾ ᱮᱠᱵᱟᱨᱮ ᱢᱤᱫ ᱢᱟᱥ ᱴᱟᱱᱟ ᱜᱮᱯ ᱟᱢ ᱥᱮ ᱢᱤᱫ ᱩᱭᱤᱠ ᱮᱢ ᱴᱟᱱᱟ ᱜᱮᱯ ᱟᱢ ᱥᱮ 2 ᱩᱭᱤᱠ ᱥᱮ ᱴᱟᱱᱟ ᱜᱮᱯ ᱟᱢ ᱥᱮ ᱢᱤᱫ ᱢᱟᱱᱛᱷ ᱜᱮ ᱯᱩᱨᱟᱹ ᱴᱟᱱᱟ ᱜᱮᱯ ᱩᱛᱟᱹᱨᱟᱢ, ᱚᱱᱠᱟ ᱫᱚ ᱵᱟᱝ ᱠᱚᱨᱟᱣ ᱯᱮ᱾ ᱚᱱᱠᱟ ᱦᱚᱸ ᱟᱹᱰᱤ ᱦᱚᱲ ᱢᱮᱱᱟᱜ ᱠᱚᱣᱟ ᱡᱮ ᱚᱱᱠᱟ ᱵᱷᱤᱰᱤᱭᱳ ᱵᱟᱠᱚ ᱠᱚᱨᱟᱣ ᱫᱟᱲᱮᱭᱟᱜ ᱜᱮᱭᱟ ᱠᱚ, ᱯᱩᱨᱟᱹ ᱰᱤᱢᱳᱴᱤᱵᱷᱮᱴᱚᱜ ᱜᱮᱭᱟ ᱠᱚ, ᱰᱤᱢᱳᱴᱤᱵᱷᱮᱴ ᱠᱟᱛᱮ ᱵᱷᱤᱰᱤᱭᱳ ᱵᱟᱠᱚ ᱟᱯᱞᱳᱰ ᱫᱟᱲᱮᱭᱟᱜ ᱜᱮᱭᱟ ᱠᱚ᱾ ᱟᱨ ᱤᱱᱟᱹ ᱠᱚ ᱠᱷᱟᱹᱛᱤᱨ ᱛᱮᱜᱮ ᱵᱷᱤᱰᱤᱭᱳ ᱵᱟᱠᱚ ᱟᱯᱞᱳᱰ ᱜᱮᱭᱟ ᱠᱚ, ᱟᱨ ᱵᱟᱠᱚ ᱟᱯᱞᱳᱰ ᱠᱷᱟᱹᱛᱤᱨ ᱛᱮᱜᱮ ᱟᱠᱚᱣᱟᱜ ᱪᱮᱱᱮᱞ ᱨᱮᱱᱟᱜ ᱮᱵᱷᱟᱨᱮᱡᱽ, ᱤᱢᱯᱨᱮᱥᱮᱱ, ᱤᱭᱩᱴᱩᱵᱽ ᱟᱞᱜᱳᱨᱤᱫᱚᱢ, ᱡᱷᱚᱛᱚ ᱠᱤᱪᱷᱩ ᱟᱡ ᱱᱚᱰᱮ ᱠᱷᱚᱱᱟᱜ ᱯᱩᱨᱟᱹ ᱤᱡᱟᱹᱜ ᱜᱮᱭᱟᱭ, ᱢᱟᱱᱮ ᱵᱟᱭᱨᱮ ᱪᱟᱞᱟᱣ ᱩᱛᱟᱹᱨᱚᱜ ᱜᱮᱭᱟᱭ᱾ ᱟᱨ ᱤᱱᱟᱹ ᱠᱚ ᱠᱷᱟᱹᱛᱤᱨ ᱛᱮ ᱪᱮᱱᱮᱞ ᱯᱩᱨᱟᱹ ᱰᱟᱣᱩᱱᱚᱜ ᱜᱮᱭᱟ᱾ ᱚᱱᱠᱟ ᱦᱚᱸ ᱤᱧ ᱥᱟᱞᱟᱜ ᱦᱩᱭ ᱠᱟᱱᱟ᱾ ᱟᱨ ᱚᱱᱟ ᱠᱷᱟᱹᱛᱤᱨ ᱛᱮ ᱤᱧ ᱟᱯᱮ ᱞᱟᱹᱭ ᱟᱯᱮ ᱠᱟᱱᱟ ᱡᱟᱛᱮ ᱟᱯᱮ ᱥᱟᱞᱟᱜ ᱵᱟᱝ ᱦᱩᱭᱩᱜ ᱢᱟ᱾ ᱟᱯᱮ ᱠᱚᱱᱴᱤᱱᱤᱭᱩ ᱡᱮᱨᱚᱠᱚᱢ ᱠᱚᱨᱟᱣ ᱫᱟᱯᱮ ᱤᱱᱠᱟᱹ ᱜᱮ ᱠᱚᱱᱴᱤᱱᱤᱭᱩ ᱠᱚᱨᱟᱣ ᱯᱮ᱾ ᱟᱨ ᱟᱯᱮ ᱮᱵᱷᱨᱤᱰᱮ ᱜᱮ ᱢᱤᱫᱴᱮᱱ ᱵᱷᱤᱰᱤᱭᱳ ᱟᱯᱞᱳᱰ ᱠᱟᱛᱮ ᱧᱮᱞ ᱟᱯᱮ, ᱟᱯᱮᱭᱟᱜ ᱪᱮᱱᱮᱞ YT studio ᱨᱮ ᱪᱟᱞᱟᱣ ᱠᱟᱛᱮ ᱧᱮᱞ ᱟᱯᱮ ᱚᱱᱟ ᱵᱷᱤᱰᱤᱭᱳ ᱨᱮᱱᱟᱜ ᱤᱢᱯᱨᱮᱥᱮᱱ ᱪᱮᱫ ᱞᱮᱠᱟ ᱦᱤᱡᱩᱜ ᱠᱟᱱᱟ᱾ ᱮᱵᱷᱨᱤᱰᱮ ᱜᱮ ᱯᱨᱚᱛᱮᱠᱴᱤ ᱵᱷᱤᱰᱤᱭᱳ ᱨᱮᱱᱟᱜ ᱤᱢᱯᱨᱮᱥᱮᱱ ᱧᱮᱞ ᱟᱯᱮ᱾ ᱟᱨ ᱤᱢᱯᱨᱮᱥᱮᱱ ᱧᱮᱞ ᱠᱟᱛᱮ ᱚᱱᱟ ᱵᱷᱤᱰᱤᱭᱳ ᱮᱰᱤᱴᱤᱝ ᱟᱯᱮ, ᱮᱰᱤᱴᱤᱝ ᱠᱟᱛᱮ ᱚᱱᱟ ᱵᱷᱤᱰᱤᱭᱳ ᱢᱟᱱᱮ ᱤᱢᱯᱨᱮᱥᱮᱱ ᱧᱮᱞ ᱟᱯᱮ, ᱤᱢᱯᱨᱮᱥᱮᱱ ᱧᱮᱞ ᱠᱟᱛᱮ ᱛᱟᱨᱯᱚᱨᱮ ᱟᱨᱚ ᱱᱮᱠᱥᱴ ᱵᱷᱤᱰᱤᱭᱳ ᱡᱟᱦᱟᱸ ᱛᱮᱭᱟᱨ ᱟᱯᱮ ᱚᱱᱟ ᱵᱷᱤᱰᱤᱭᱳ ᱨᱮᱦᱚᱸ ᱧᱮᱞ ᱟᱯᱮ ᱡᱮ ᱤᱧ ᱪᱮᱫ ᱞᱮᱠᱟ ᱵᱷᱟᱵᱛᱮ ᱵᱷᱤᱰᱤᱭᱳ ᱴᱟ ᱮᱰᱤᱴᱤᱝ ᱞᱮᱠᱷᱟᱱ ᱵᱷᱤᱰᱤᱭᱳ ᱴᱟ ᱨᱮᱝᱠ ᱨᱮᱱᱟᱜ ᱢᱤᱫᱴᱤᱡ ᱪᱟᱱᱥ ᱛᱟᱦᱮᱱᱟ, ᱵᱷᱤᱭᱩ ᱦᱮᱡ ᱨᱮᱱᱟᱜ ᱢᱤᱫᱴᱤᱡ ᱪᱟᱱᱥ ᱛᱟᱦᱮᱱᱟ᱾ ᱟᱨ ᱢᱤᱫᱴᱤᱡ ᱠᱟᱛᱷᱟ, ᱟᱯᱮ ᱡᱩᱫᱤ ᱤᱱᱟᱹ ᱠᱚ ᱵᱟᱯᱮ ᱠᱚᱨᱟᱣᱟ ᱯᱮ ᱥᱮ ᱤᱱᱟᱹ ᱠᱚ ᱡᱩᱫᱤ ᱵᱟᱯᱮ ᱠᱚᱨᱟᱣ ᱫᱟᱲᱮᱭᱟᱜᱼᱟ ᱯᱮ, ᱛᱟᱦᱚᱞᱮ ᱟᱯᱮᱭᱟᱜ ᱵᱷᱤᱰᱤᱭᱳ ᱡᱮᱨᱚᱠᱚᱢ ᱜᱮ ᱛᱟᱦᱮᱸ ᱠᱟᱱᱟ ᱤᱱᱠᱟᱹ ᱜᱮ ᱦᱤᱡᱩᱜᱼᱟ, ᱥᱮ ᱵᱷᱤᱭᱩ ᱦᱚᱸ ᱴᱷᱤᱠ ᱴᱷᱟᱠ ᱠᱟᱛᱮ ᱵᱟᱝ ᱦᱤᱡᱩᱜᱼᱟ᱾ ᱛᱟᱨᱯᱚᱨᱮ ᱟᱯᱮ ᱛᱷᱟᱢᱵᱱᱮᱞ ᱥᱮᱫ ᱨᱮ ᱯᱷᱳᱠᱟᱥ ᱟᱯᱮ, ᱛᱷᱟᱢᱵᱱᱮᱞ ᱪᱮᱫ ᱞᱮᱠᱟ ᱠᱟᱱᱟ, ᱛᱷᱟᱢᱵᱱᱮᱞ ᱠᱳᱣᱟᱞᱤᱴᱤ ᱴᱟ ᱥᱟᱹᱦᱤ ᱢᱮᱱᱟᱜᱼᱟ ᱥᱮ ᱵᱟᱝᱟ, ᱴᱮᱜᱽ ᱠᱚ, ᱴᱟᱭᱴᱮᱞ, ᱰᱤᱥᱠᱨᱤᱯᱥᱚᱱ ᱠᱚ, ᱚᱱᱟ ᱠᱚ ᱴᱷᱤᱠ ᱠᱟᱛᱮ ᱞᱟᱜᱟᱣ ᱯᱮ᱾ ᱵᱤᱥᱮᱥ ᱠᱟᱛᱮ ᱴᱮᱜᱽ ᱵᱷᱟᱹᱜᱤ ᱵᱷᱟᱵᱛᱮ ᱞᱟᱜᱟᱣ ᱯᱮ, ᱴᱮᱜᱽ ᱴᱟ ᱞᱟᱜᱟᱣ ᱜᱟᱱ ᱠᱟᱱᱟ ᱥᱮ ᱵᱟᱝ ᱜᱟᱱ ᱠᱟᱱᱟ, ᱴᱮᱜᱽ ᱪᱮᱠᱟ ᱵᱷᱟᱵᱮ, ᱟᱨ ᱚᱱᱟ ᱠᱚ, ᱚᱱᱟ ᱚᱠᱟ ᱴᱮᱜᱽ ᱨᱮᱝᱠ ᱮᱜᱼᱟᱭ ᱥᱮ ᱚᱠᱟ ᱴᱮᱜᱽ ᱵᱟᱭ ᱨᱮᱝᱠ ᱮᱜᱼᱟ, ᱚᱱᱟ ᱦᱚᱸ ᱧᱮᱞ ᱨᱮᱱᱟᱜ ᱢᱤᱫᱴᱤᱡ ᱛᱟᱹᱨᱤᱠᱟ ᱢᱮᱱᱟᱜᱼᱟ᱾ ᱚᱱᱟ ᱦᱚᱸ ᱡᱩᱫᱤ ᱵᱟᱯᱮ ᱵᱩᱡᱽ ᱫᱟᱲᱮᱭᱟᱜ ᱠᱟᱱᱟ ᱯᱮ, ᱤᱧᱟᱹᱜ ᱵᱷᱤᱰᱤᱭᱳ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱟᱯᱮ, ᱚᱱᱟ ᱪᱮᱫ ᱞᱮᱠᱟ ᱠᱟᱛᱮ ᱴᱮᱜᱽ ᱠᱚ ᱨᱮᱝᱠ ᱮᱜᱼᱟ ᱥᱮ ᱵᱟᱭ ᱨᱮᱝᱠ ᱮᱜᱼᱟ, ᱚᱱᱟ ᱵᱟᱨᱮ ᱛᱮᱦᱚᱸ ᱥᱮ ᱚᱱᱟ ᱴᱚᱯᱤᱠ ᱵᱟᱨᱮ ᱛᱮᱦᱚᱸ ᱯᱩᱨᱟᱹ ᱯᱨᱮᱠᱴᱤᱠᱮᱞ ᱵᱷᱟᱵ ᱛᱮᱜᱮ ᱯᱩᱨᱟᱹ ᱵᱷᱤᱰᱤᱭᱳ ᱨᱤᱧ ᱫᱮᱠᱷᱟᱣ ᱟᱯᱮᱭᱟ ᱪᱮᱫ ᱞᱮᱠᱟ ᱠᱟᱛᱮ ᱚᱱᱟ ᱴᱮᱜᱽ ᱠᱚ ᱠᱟᱹᱢᱤᱭᱟᱭ, ᱪᱮᱫ ᱞᱮᱠᱟ ᱠᱟᱛᱮ ᱚᱱᱟ ᱴᱮᱜᱽ ᱠᱚ ᱨᱮᱝᱠᱟᱭ, ᱟᱨ ᱚᱠᱟᱨᱮ ᱵᱷᱟᱭᱨᱟᱞ ᱴᱮᱜᱽ ᱥᱮ ᱚᱠᱟᱨᱮ ᱚᱠᱟ ᱨᱤᱞᱮᱴᱮᱰ ᱴᱮᱜᱽ ᱢᱟᱱᱮ ᱚᱞ ᱞᱮᱠᱷᱟᱱᱮ, ᱚᱠᱟ ᱨᱤᱞᱮᱴᱮᱰ ᱴᱮᱜᱽ ᱚᱞ ᱞᱮᱠᱷᱟᱱᱮ ᱥᱮ ᱪᱮᱫᱠᱟ ᱨᱤᱞᱮᱴᱮᱰ ᱴᱮᱜᱽ ᱚᱞ ᱞᱮᱠᱷᱟᱱᱮ ᱚᱱᱟ ᱫᱚ ᱚᱠᱟ ᱠᱷᱚᱱᱟᱜ ᱟᱹᱜᱩ ᱦᱩᱭᱩᱜᱼᱟ ᱥᱮ ᱚᱠᱟᱨᱮ ᱧᱟᱢᱟᱯᱮ, ᱚᱱᱟ ᱦᱚᱸ, ᱚᱱᱟ ᱟᱨ ᱢᱤᱫᱴᱤᱡ ᱱᱮᱠᱥᱴ ᱵᱷᱤᱰᱤᱭᱳ ᱨᱤᱧ ᱫᱮᱠᱷᱟᱣ ᱟᱯᱮᱭᱟ᱾ ᱛᱚ ᱟᱯᱮ ᱵᱷᱤᱰᱤᱭᱳ ᱠᱚᱢᱮᱱᱴ ᱵᱚᱠᱥ ᱨᱮ ᱡᱟᱥᱴ ᱠᱚᱢᱮᱱᱴ ᱠᱟᱛᱮ ᱞᱟᱹᱭᱟᱱ ᱯᱮ ᱪᱮᱫ ᱞᱮᱠᱟ ᱠᱟᱛᱮ ᱚᱠᱟ ᱠᱷᱚᱱᱟᱜ ᱟᱹᱜᱩ ᱦᱩᱭᱩᱜᱼᱟ, ᱛᱚ ᱟᱥᱟ ᱫᱤᱱ ᱟᱯᱮ ᱱᱤᱛᱚᱜ ᱫᱷᱟᱹᱵᱤᱡ ᱡᱩᱫᱤ ᱱᱤᱭᱟᱹ ᱵᱷᱤᱰᱤᱭᱳ ᱧᱮᱞ ᱠᱟᱫᱟ ᱯᱮ, ᱱᱤᱭᱟᱹ ᱵᱷᱤᱰᱤᱭᱳ ᱨᱮ ᱤᱧ ᱚᱠᱟ ᱠᱟᱛᱷᱟᱧ ᱥᱮᱭᱟᱨ ᱠᱮᱫᱟ, ᱱᱚᱣᱟ ᱠᱟᱛᱷᱟ ᱟᱥᱟ ᱫᱤᱱ ᱟᱯᱮ ᱵᱩᱡᱽ ᱫᱟᱲᱮ ᱠᱟᱫᱟ ᱯᱮ᱾ ᱟᱨ ᱟᱯᱮ ᱡᱩᱫᱤ ᱱᱤᱭᱟᱹ ᱵᱷᱤᱰᱤᱭᱳ ᱵᱩᱡᱽ ᱫᱟᱲᱮ ᱠᱟᱫᱟ ᱯᱮ ᱥᱮ, ᱛᱟᱦᱚᱞᱮ ᱟᱯᱮ ᱨᱮᱱ ᱯᱷᱨᱮᱱᱰ ᱠᱚ, ᱟᱯᱮ ᱨᱮᱱ ᱜᱟᱛᱮ ᱠᱚ ᱴᱷᱮᱱ ᱥᱮᱭᱟᱨ ᱫᱚ ᱟᱞᱚ ᱯᱮ ᱦᱤᱲᱤᱧᱟ᱾